ᱱᱚᱝᱠᱟᱱ ᱱᱚᱝᱠᱟᱱ ᱦᱚᱲ ᱠᱚ ᱡᱚᱱᱢᱚᱭᱮᱱᱟ, ᱡᱟᱦᱟᱸ ᱦᱚᱲ ᱱᱚᱣᱟ ᱥᱚᱢᱟᱡᱽ ᱵᱟᱠᱷᱨᱟ, ᱟᱵᱚᱣᱟᱜ ᱵᱤᱨ ᱵᱩᱨᱩ ᱵᱟᱧᱪᱟᱣ ᱵᱟᱠᱷᱨᱟ, ᱚᱛ ᱦᱟᱥᱟ ᱠᱷᱮᱛ ᱵᱟᱹᱫᱽ ᱵᱟᱧᱪᱟᱣ ᱵᱟᱠᱷᱨᱟ ᱟᱭᱢᱟ ᱞᱮᱠᱟᱱᱟᱜ ᱞᱟᱹᱲᱦᱟᱹᱭ ᱠᱚ ᱞᱟᱹᱲᱦᱟᱹᱭ ᱞᱮᱱᱟ᱾ ᱟᱨ ᱚᱱᱟ ᱞᱟᱹᱲᱦᱟᱹᱭ ᱠᱚ ᱱᱚᱝᱠᱟ ᱵᱟᱹᱭ ᱵᱟᱹᱭ ᱛᱮ ᱪᱮᱞᱮᱧᱡᱽ ᱤᱫᱤᱭᱮᱱᱟ ᱡᱮ ᱟᱵᱚ ᱛᱟᱞᱟ ᱠᱷᱚᱱ ᱟᱵᱚᱨᱮᱱ ᱜᱩᱨᱩᱡᱤ ᱞᱮᱠᱟᱱ ᱦᱚᱲ ᱦᱚᱸᱭ ᱡᱚᱱᱢᱚᱭᱮᱱᱟ, ᱡᱟ ᱱᱚᱣᱟ ᱨᱟᱡᱽ ᱵᱷᱮᱜᱟᱨ ᱞᱟᱹᱜᱤᱫ ᱢᱤᱫᱴᱟᱝ ᱱᱚᱝᱠᱟ ᱞᱟᱹᱲᱦᱟᱹᱭ ᱞᱟᱹᱲᱦᱟᱹᱭᱮᱱᱟ ᱡᱮ ᱜᱤᱫᱽᱨᱟᱹ ᱠᱷᱚᱱ, ᱡᱩᱣᱟᱹᱱ ᱠᱷᱚᱱ ᱦᱟᱲᱟᱢ ᱦᱚᱸᱭ ᱦᱟᱲᱟᱢ ᱮᱱᱟ, ᱛᱟᱨᱯᱚᱨᱮ ᱱᱚᱣᱟ ᱨᱟᱡᱽ ᱠᱚ ᱧᱟᱢ ᱠᱮᱫᱟ᱾ 2000 ᱤᱥᱣᱤ ᱨᱮ ᱱᱚᱣᱟ ᱟᱵᱚᱣᱟᱜ ᱨᱟᱡᱽ ᱵᱷᱮᱜᱟᱨ ᱟᱠᱟᱱᱟ᱾ ᱞᱮᱠᱤᱱ ᱫᱩᱨᱵᱷᱟᱜᱽ ᱨᱮᱭᱟᱜ ᱠᱟᱛᱷᱟ ᱠᱟᱱᱟ ᱡᱮ ᱨᱟᱡᱽ ᱢᱟ ᱟᱵᱚ ᱞᱟᱹᱲᱦᱟᱹᱭ ᱛᱟᱯᱟᱢ ᱠᱟᱛᱮ ᱵᱚᱱ ᱧᱟᱢ ᱠᱮᱫ, ᱟᱭᱢᱟ ᱦᱚᱲ ᱠᱚᱣᱟᱜ ᱥᱟᱦᱟᱫᱚᱛ ᱦᱩᱭ ᱠᱟᱛᱮ, ᱪᱟᱦᱮ ᱱᱤᱨᱢᱚᱞ ᱢᱟᱛᱚ ᱢᱮᱱ, ᱥᱩᱱᱤᱞ ᱢᱟᱛᱚ ᱢᱮᱱ, ᱟᱭᱢᱟ ᱞᱮᱠᱟᱱ ᱪᱷᱳᱴᱟ ᱱᱟᱜᱽᱯᱩᱨ, ᱠᱳᱞᱦᱟᱨ, ᱥᱟᱱᱛᱟᱞ ᱯᱟᱨᱜᱟᱱᱟ, ᱩᱛᱛᱚᱨᱤ ᱪᱷᱳᱴᱟ ᱱᱟᱜᱽᱯᱩᱨ ᱠᱚᱨᱮ ᱞᱟᱜᱽᱵᱷᱟᱜᱽ ᱥᱟᱱᱟᱢ ᱡᱟᱭᱜᱟ ᱠᱷᱚᱱ ᱱᱚᱣᱟ ᱨᱟᱡᱽ ᱵᱷᱮᱜᱟᱨ ᱵᱟᱠᱷᱨᱟ ᱠᱚ ᱥᱟᱹᱦᱤᱫ ᱮᱱ ᱛᱟᱵᱚᱱᱟ᱾ ᱞᱮᱠᱤᱱ ᱱᱚᱣᱟ ᱨᱟᱡᱽ ᱪᱟᱞᱟᱣ ᱵᱟᱱᱟᱣ ᱞᱟᱹᱜᱤᱫ, ᱱᱚᱣᱟ ᱫᱤᱥᱚᱢ ᱟᱨ ᱱᱚᱣᱟ ᱫᱤᱥᱚᱢ ᱨᱮ ᱛᱟᱦᱮᱱᱟᱱᱤ ᱢᱟᱱᱣᱟ ᱠᱚ ᱞᱟᱹᱜᱤᱫ ᱨᱟᱡᱽ ᱵᱷᱮᱜᱟᱨ ᱠᱟᱛᱮ ᱵᱤᱥᱮᱥ ᱠᱟᱭᱫᱟ ᱠᱟᱹᱱᱩᱱ ᱭᱳᱡᱽᱱᱟ ᱠᱚ ᱵᱮᱱᱟᱣ ᱨᱮᱭᱟᱜ ᱦᱩᱭ ᱞᱟᱹᱠᱛᱤ ᱛᱟᱦᱮᱸ ᱞᱮᱱᱟ᱾ ᱞᱮᱠᱤᱱ ᱫᱩᱨᱵᱷᱟᱜᱽ ᱨᱮᱭᱟᱜ ᱠᱟᱛᱷᱟ ᱠᱟᱱᱟ ᱡᱮ ᱡᱟ ᱦᱚᱲ ᱱᱚᱣᱟ ᱨᱟᱡᱽ ᱪᱟᱞᱟᱣ ᱵᱟᱜᱟᱣ ᱞᱟᱹᱜᱤᱫ ᱡᱤᱢᱢᱟ ᱠᱚ ᱧᱟᱢ ᱠᱮᱫᱟ, ᱩᱱᱠᱩ ᱢᱟ ᱱᱚᱣᱟ ᱨᱟᱡᱽ ᱵᱷᱮᱜᱟᱨ ᱨᱮᱱ ᱜᱷᱳᱨ ᱵᱤᱨᱳᱫᱷᱤ ᱠᱚ ᱛᱟᱦᱮᱸ ᱞᱮᱱᱟ᱾ ᱟᱨ ᱩᱱᱠᱩ ᱜᱮ ᱱᱚᱣᱟ 22-23 ᱵᱚᱪᱷᱚᱨ ᱨᱮ, 18-19 ᱵᱚᱪᱷᱚᱨ ᱩᱱᱠᱩ ᱠᱚ ᱱᱚᱣᱟ ᱨᱟᱡᱽ ᱨᱮᱭᱟᱜ ᱥᱚᱨᱠᱟᱨ ᱨᱮᱭᱟᱜ ᱪᱚᱴ ᱢᱟᱹᱪᱤ ᱨᱮᱠᱚ ᱫᱩᱲᱩᱵ ᱞᱮᱱᱟ᱾ ᱟᱨ ᱱᱚᱣᱟ 18-19 ᱵᱚᱪᱷᱚᱨ ᱨᱮ ᱱᱚᱣᱟ ᱫᱤᱥᱚᱢ ᱱᱚᱝᱠᱟ ᱠᱚ ᱦᱟᱨᱠᱮᱛ ᱪᱟᱵᱟ ᱠᱮᱫ ᱠᱚᱣᱟ ᱱᱚᱰᱮ ᱨᱮᱱ ᱦᱚᱲ ᱠᱚ᱾ ᱟᱨ ᱱᱚᱰᱮᱱᱟᱜ ᱡᱮ ᱪᱟᱸᱫᱚ ᱵᱚᱸᱜᱟ ᱟᱵᱚ ᱥᱚᱢᱯᱚᱛᱤ ᱮᱢ ᱫᱚᱦᱚ ᱟᱠᱟᱫ ᱵᱚᱱ, ᱟᱵᱚᱣᱟᱜ ᱵᱤᱨ ᱵᱩᱨᱩ ᱠᱚᱨᱮ, ᱟᱵᱚᱣᱟᱜ ᱠᱷᱮᱛ ᱴᱟᱺᱰᱤ ᱠᱚᱨᱮ ᱟᱭᱢᱟ ᱞᱮᱠᱟᱱ ᱠᱷᱟᱱᱤᱡᱽ ᱥᱚᱢᱯᱚᱫᱟ ᱠᱚ ᱢᱮᱱᱟᱜᱼᱟ᱾ ᱚᱱᱟ ᱠᱷᱟᱱᱤᱡᱽ ᱥᱚᱢᱯᱚᱫᱟ ᱠᱚ ᱪᱮᱫ ᱞᱮᱠᱟ ᱩᱱᱠᱩ ᱠᱚ ᱠᱟᱵᱡᱟᱭᱟ, ᱚᱱᱟ ᱞᱟᱹᱜᱤᱫ ᱜᱮ ᱟᱹᱱ ᱠᱟᱹᱱᱩᱱ ᱠᱚ ᱵᱮᱱᱟᱣ ᱞᱮᱫᱟ᱾ ᱟᱨ ᱞᱟᱜᱟᱛᱟᱨ ᱩᱱ ᱡᱚᱠᱷᱚᱱ ᱰᱚᱵᱚᱞ ᱤᱧᱡᱤᱱ ᱨᱮᱭᱟᱜ ᱥᱚᱨᱠᱟᱨ ᱦᱚᱸ ᱛᱟᱦᱮᱸ ᱞᱮᱱᱟ 5 ᱵᱚᱪᱷᱚᱨ, ᱱᱚᱰᱮ ᱦᱚᱸ ᱩᱱᱠᱩᱣᱟᱜ ᱜᱮ ᱥᱚᱨᱠᱟᱨ, ᱡᱟ ᱫᱤᱞᱞᱤ ᱨᱮ ᱵᱟᱹᱭᱥᱤ ᱥᱚᱨᱠᱟᱨ ᱠᱚ ᱛᱟᱦᱮᱸ ᱞᱮᱱᱟ ᱩᱱᱠᱩᱣᱟᱜ, ᱟᱨ ᱵᱟᱱᱟᱨ ᱢᱤᱞᱟᱹᱣ ᱡᱤᱞᱟᱹᱣ ᱠᱟᱛᱮ ᱱᱚᱝᱠᱟ ᱱᱚᱝᱠᱟ ᱟᱹᱱ ᱠᱟᱹᱱᱩᱱ ᱠᱚ ᱵᱮᱱᱟᱣ ᱠᱮᱫᱟ᱾ ᱡᱮ ᱦᱤᱡᱩᱜ ᱥᱚᱢᱚᱭ ᱱᱚᱣᱟ ᱫᱤᱥᱚᱢ ᱨᱮ ᱢᱩᱞᱵᱟᱥᱤ ᱟᱹᱫᱤᱵᱟᱹᱥᱤ ᱠᱚ ᱞᱟᱹᱜᱤᱫ ᱟᱭᱢᱟ ᱪᱩᱱᱚᱣᱛᱤ ᱵᱟᱲᱦᱟᱣ ᱦᱩᱭᱩᱜᱼᱟ᱾ ᱱᱩᱠᱩᱣᱟᱜ ᱟᱹᱨᱤᱪᱟᱹᱞᱤ ᱧᱮᱞ ᱠᱟᱛᱮ, ᱱᱩᱠᱩᱣᱟᱜ ᱟᱹᱱ ᱠᱟᱹᱱᱩᱱ ᱵᱮᱱᱟᱣ ᱨᱮᱭᱟᱜ ᱠᱟᱭᱫᱟ, ᱠᱟᱹᱱᱩᱱ ᱵᱮᱱᱟᱣ ᱨᱮᱭᱟᱜ ᱠᱟᱹᱢᱤ ᱧᱮᱞ ᱠᱟᱛᱮ 2019 ᱨᱮ ᱵᱚᱱ ᱧᱟᱢ ᱵᱟᱲᱟ ᱠᱮᱫᱟ᱾ ᱞᱮᱠᱤᱱ ᱚᱫᱷᱤᱠᱟᱨ ᱢᱟ ᱱᱤᱛ ᱫᱚ ᱵᱟᱝ ᱧᱟᱢᱚᱜ ᱠᱟᱱ, ᱩᱞᱴᱟ ᱥᱤᱫᱷᱟ ᱠᱟᱹᱱᱩᱱ ᱵᱮᱱᱟᱜ ᱠᱟᱱᱟ, ᱟᱹᱱ ᱠᱟᱹᱱᱩᱱ ᱵᱮᱱᱟᱜ ᱠᱟᱱᱟ᱾ ᱛᱤᱨ ᱢᱟ ᱱᱚᱣᱟ ᱨᱟᱡᱽ ᱵᱷᱮᱜᱟᱨ ᱠᱟᱛᱮ ᱦᱚᱸ ᱪᱮᱫ ᱯᱷᱟᱭᱫᱟ ᱦᱚᱸ ᱵᱟᱝ ᱦᱩᱭᱩᱜᱼᱟ᱾ ᱛᱚ ᱚᱱᱟᱛᱮ ᱱᱚᱣᱟ ᱠᱟᱛᱷᱟ ᱜᱚᱴᱟ ᱦᱩᱭᱱᱟ ᱠᱤ ᱵᱟᱝ, ᱟᱫᱚ ᱡᱟ ᱱᱩᱭ ᱥᱚᱨᱠᱟᱨ ᱢᱮᱱᱟᱭᱟ, ᱱᱩᱠᱩ ᱥᱚᱨᱠᱟᱨ ᱵᱚᱱ ᱚᱪᱚᱜ ᱠᱚᱣᱟ ᱟᱨ ᱟᱯᱱᱟᱨ ᱨᱟᱡᱽ, ᱟᱯᱱᱟᱨ ᱫᱤᱥᱚᱢ, ᱟᱯᱱᱟᱨ ᱥᱚᱨᱠᱟᱨ ᱵᱚᱱ ᱵᱮᱱᱟᱣᱟ᱾ ᱛᱚ 2000 ᱤᱥᱣᱤ ᱨᱮ, 2019 ᱨᱮ ᱟᱯᱮ ᱦᱚᱸᱯᱮ ᱧᱮᱞ ᱵᱟᱲᱟ ᱞᱮᱫᱟ ᱠᱤ ᱱᱚᱣᱟ ᱠᱚᱨᱮ ᱤᱧ ᱟᱭᱢᱟᱧ ᱫᱟᱬᱟ ᱞᱮᱱᱟ, ᱥᱚᱝᱜᱷᱚᱨᱥ ᱭᱟᱛᱨᱟᱧ ᱩᱰᱩᱠ ᱞᱮᱫᱟ᱾ ᱟᱨ ᱯᱩᱨᱟᱹ ᱫᱤᱥᱚᱢ ᱦᱚᱲ ᱠᱚ ᱡᱟᱜᱣᱟᱨ ᱞᱮᱫ ᱠᱚᱣᱟ᱾ ᱟᱨ ᱛᱟᱨᱯᱚᱨᱮ ᱥᱟᱱᱟᱢ ᱦᱚᱲ ᱠᱚ ᱱᱚᱣᱟ ᱥᱚᱢᱡᱷᱟᱣ ᱵᱩᱡᱷᱟᱣ ᱠᱟᱛᱮ 2019 ᱨᱮ ᱟᱵᱚᱣᱟᱜ ᱥᱚᱨᱠᱟᱨ ᱵᱮᱱᱟᱣ ᱮᱱᱟ, ᱩᱱᱠᱩ ᱥᱚᱨᱠᱟᱨ ᱠᱚ ᱯᱷᱮᱰ ᱠᱮᱫ ᱠᱚᱣᱟ᱾ ᱟᱹᱰᱤ ᱢᱩᱥᱠᱤᱞ ᱥᱚᱨᱠᱟᱨ ᱢᱟᱵᱚᱱ ᱵᱮᱱᱟᱣ ᱠᱮᱫ, ᱥᱚᱨᱠᱟᱨ ᱵᱮᱱᱟᱣ ᱠᱟᱛᱮ ᱠᱳᱨᱳᱱᱟ ᱞᱮᱠᱟ ᱢᱚᱦᱟᱢᱟᱨᱤ ᱱᱚᱣᱟ ᱫᱤᱥᱚᱢ ᱨᱮ ᱵᱚᱞᱚᱭᱮᱱᱟ᱾ ᱮᱠᱮᱱ ᱱᱚᱣᱟ ᱫᱤᱥᱚᱢ ᱨᱮ ᱫᱚ ᱵᱟᱝ, ᱯᱩᱨᱟᱹ ᱫᱩᱱᱤᱭᱟ ᱫᱤᱥᱚᱢ ᱨᱮ, ᱢᱟᱱᱣᱟ ᱫᱤᱥᱚᱢ ᱨᱮ ᱱᱚᱣᱟ ᱢᱚᱦᱟᱢᱟᱨᱤ ᱯᱷᱟᱭᱞᱟᱣ ᱮᱱᱟ᱾ ᱟᱨ ᱱᱚᱝᱠᱟᱱ ᱢᱚᱦᱟᱢᱟᱨᱤ, ᱡᱟ ᱵᱤᱢᱟᱨᱤ ᱨᱮᱭᱟᱜ ᱚᱠᱚᱭ ᱤᱞᱟᱡᱽ ᱦᱚᱸ ᱵᱟᱠᱚ ᱵᱟᱲᱟᱭᱟ᱾ ᱟᱨ ᱟᱵᱚᱣᱟᱜ ᱫᱤᱥᱚᱢ ᱨᱮ ᱥᱚᱨᱠᱟᱨ ᱵᱮᱱᱟᱣ ᱥᱟᱶᱛᱮ ᱚᱱᱟ ᱢᱚᱦᱟᱢᱟᱨᱤ ᱦᱚᱸ ᱦᱮᱡ ᱮᱱᱟ᱾ ᱟᱞᱮ ᱦᱚᱸ ᱵᱩᱡᱷᱟᱹᱣ ᱵᱟᱞᱮ ᱫᱟᱲᱮᱭᱟᱜ ᱠᱟᱱ ᱛᱟᱦᱮᱸᱫ ᱪᱮᱫ ᱞᱮ ᱪᱤᱠᱟᱹᱭᱟ, ᱱᱚᱣᱟ ᱢᱚᱦᱟᱢᱟᱨᱤ ᱛᱮ ᱪᱮᱫ ᱞᱮᱠᱟ ᱵᱚᱱ ᱞᱟᱹᱲᱦᱟᱹᱭᱟ᱾ ᱱᱚᱰᱮ ᱢᱟ ᱦᱟᱥᱯᱟᱛᱟᱞ, ᱰᱚᱠᱴᱚᱨ, ᱨᱟᱱ ᱪᱮᱫ ᱨᱮᱭᱟᱜ ᱦᱚᱸ ᱩᱱᱟᱹᱜ ᱢᱚᱡᱽ ᱛᱮ ᱵᱮᱵᱚᱥᱛᱷᱟ ᱵᱟᱹᱱᱩᱜᱼᱟ᱾ ᱟᱹᱰᱤ ᱜᱮ ᱟᱞᱮ ᱦᱚᱸ ᱢᱩᱥᱠᱤᱞ ᱨᱮᱞᱮ ᱯᱟᱲᱟᱣ ᱮᱱᱟ᱾ ᱛᱟᱨᱯᱚᱨᱮ ᱟᱪᱠᱟ ᱟᱯᱮ ᱯᱮ ᱟᱸᱡᱚᱢ ᱞᱮᱫᱟ, ᱩᱱ ᱡᱚᱠᱷᱚᱱ ᱯᱩᱨᱟᱹ ᱵᱷᱟᱨᱚᱛ ᱫᱤᱥᱚᱢ ᱨᱮ ᱞᱚᱠᱰᱟᱣᱩᱱ ᱦᱩᱭᱱᱟ᱾ ᱥᱟᱱᱟᱢ ᱠᱟᱨᱠᱷᱟᱱᱟ ᱠᱚ, ᱯᱷᱮᱠᱴᱨᱤ ᱠᱚ ᱵᱚᱱᱫᱚᱭᱮᱱᱟ᱾ ᱦᱟᱴ, ᱵᱟᱡᱟᱨ, ᱜᱟᱹᱰᱤ, ᱢᱚᱴᱚᱨ, ᱴᱨᱮᱱ, ᱵᱟᱥ, ᱴᱨᱟᱠ, ᱥᱟᱭᱠᱮᱞ, ᱢᱚᱴᱚᱨ ᱥᱟᱭᱠᱮᱞ ᱦᱚᱸ ᱵᱟᱝ ᱪᱟᱞᱟᱣ ᱫᱟᱲᱮᱭᱟᱜ ᱠᱟᱱ ᱛᱟᱦᱮᱸᱫ᱾ ᱱᱚᱝᱠᱟ ᱟᱫᱮᱥ ᱦᱩᱭᱱᱟ᱾ ᱞᱮᱠᱤᱱ ᱱᱚᱣᱟ ᱫᱤᱥᱚᱢ ᱨᱮᱱᱟᱜ ᱫᱩᱨᱵᱷᱟᱜᱽ ᱠᱟᱱᱟ ᱠᱤ ᱱᱚᱰᱮ ᱨᱮᱱ ᱦᱚᱲ ᱢᱟ ᱥᱟᱱᱟᱢ ᱠᱷᱚᱱ ᱡᱟᱹᱥᱛᱤ ᱢᱮᱦᱱᱚᱛ ᱢᱚᱡᱫᱩᱨᱤ ᱠᱟᱛᱮ ᱚᱲᱟᱜ ᱫᱩᱣᱟᱨ ᱠᱚ ᱪᱟᱞᱟᱣ ᱮᱫᱟ᱾ ᱡᱚᱵ ᱠᱟᱹᱢᱤ ᱵᱟᱠᱚ ᱧᱟᱢ ᱠᱷᱟᱡ ᱨᱮᱸᱜᱮᱡ ᱛᱮᱫᱚ ᱵᱟᱠᱚ ᱜᱩᱡᱩᱜᱼᱟ᱾ ᱚᱱᱟ ᱨᱮᱭᱟᱜ ᱦᱚᱸ ᱪᱤᱱᱛᱟ ᱟᱞᱮᱭᱟᱜ ᱵᱷᱤᱛᱤᱨ ᱨᱮ ᱦᱮᱡ ᱮᱱᱟ᱾ ᱟᱨ ᱟᱯᱮ ᱯᱮ ᱫᱤᱥᱟᱹᱭᱟ ᱡᱮ ᱱᱚᱣᱟ ᱞᱚᱠᱰᱟᱣᱩᱱ ᱨᱮ ᱟᱭᱢᱟ ᱦᱚᱲ ᱮᱴᱟᱜ ᱮᱴᱟᱜ ᱫᱤᱥᱚᱢ ᱨᱮᱠᱚ ᱯᱷᱟᱸᱥᱟᱣ ᱞᱮᱱ ᱛᱟᱵᱚᱱᱟ᱾ ᱚᱠᱚᱭ ᱢᱩᱢᱵᱟᱭ ᱨᱮ, ᱚᱠᱚᱭ ᱠᱚᱞᱠᱟᱛᱟ ᱨᱮ, ᱚᱠᱚᱭ ᱫᱤᱞᱞᱤ ᱨᱮ, ᱚᱠᱚᱭ ᱢᱚᱦᱟᱨᱟᱥᱴᱨ ᱨᱮ, ᱵᱮᱝᱜᱟᱞᱳᱨ ᱨᱮ᱾ ᱟᱨ ᱦᱤᱡᱩᱜ ᱞᱟᱹᱜᱤᱫ ᱢᱟ, ᱚᱲᱟᱜ ᱨᱩᱣᱟᱹᱲ ᱞᱟᱹᱜᱤᱫ ᱢᱟ ᱪᱮᱫ ᱦᱚᱸ ᱡᱤᱱᱤᱥ ᱵᱟᱹᱱᱩᱜ᱾ ᱢᱤᱫᱴᱟᱝ ᱦᱚᱸ ᱜᱟᱹᱰᱤ ᱢᱚᱴᱚᱨ ᱵᱟᱝ ᱪᱟᱞᱟᱜ ᱠᱟᱱ ᱛᱟᱦᱮᱸᱫ᱾ ᱦᱟᱱᱮ ᱵᱮᱝᱜᱟᱞᱳᱨ ᱠᱷᱚᱱ, ᱠᱮᱨᱟᱞ ᱠᱷᱚᱱ ᱦᱚᱲ ᱛᱟᱲᱟᱢ ᱠᱚ ᱫᱷᱩᱨᱟᱹᱣ ᱮᱱᱟ ᱠᱤ ᱚᱲᱟᱜ ᱡᱟᱦᱟᱸ ᱞᱮᱠᱟ ᱛᱮᱞᱮ ᱥᱮᱴᱮᱨᱚᱜ ᱢᱟ᱾ ᱪᱮᱫᱟᱜ ᱠᱤ ᱚᱲᱟᱜ ᱨᱮᱢᱟ ᱮᱴᱟᱜ ᱦᱚᱲ ᱵᱟᱠᱚ ᱵᱚᱞᱚ ᱦᱚᱪᱚ ᱟᱠᱚ ᱠᱟᱱ ᱛᱟᱦᱮᱸᱫ᱾ ᱜᱚᱜᱚ ᱦᱚᱲ ᱠᱚ ᱩᱱᱠᱩ ᱛᱟᱲᱟᱢ ᱠᱚ ᱮᱦᱚᱵ ᱠᱮᱫᱟ, ᱡᱟ ᱠᱚ ᱥᱮᱱ ᱞᱮᱱᱟ᱾ ᱟᱨ ᱱᱚᱝᱠᱟᱱ ᱥᱚᱢᱚᱭ ᱛᱟᱦᱮᱸ ᱞᱮᱱᱟ ᱠᱤ ᱜᱚᱜᱚ ᱦᱚᱲ ᱠᱚ ᱛᱟᱲᱟᱢ ᱛᱟᱲᱟᱢ ᱛᱮ ᱜᱤᱫᱽᱨᱟᱹ ᱠᱚ ᱡᱚᱱᱢᱚᱭᱮᱫ ᱠᱚ ᱛᱟᱦᱮᱸᱫ, ᱛᱟᱞᱟ ᱥᱚᱲᱚᱠ ᱨᱮ ᱜᱤᱫᱽᱨᱟᱹ ᱠᱚ ᱡᱚᱱᱢᱚᱭᱮᱫ ᱠᱚ ᱛᱟᱦᱮᱸᱫ᱾ ᱜᱟᱹᱭ ᱰᱟᱝᱨᱤ ᱞᱮᱠᱟ ᱦᱚᱲ ᱠᱚ ᱜᱩᱡᱩᱜ ᱠᱟᱱ ᱛᱟᱦᱮᱸᱫ, ᱞᱮᱠᱤᱱ ᱡᱟ ᱩᱱ ᱡᱚᱠᱷᱚᱱ ᱨᱮᱱ ᱥᱚᱨᱠᱟᱨ ᱠᱚ ᱛᱟᱦᱮᱸ ᱞᱮᱱᱟ, ᱢᱮᱫ ᱡᱟᱹᱯᱤᱫ ᱠᱟᱛᱮ ᱠᱚ ᱛᱷᱤᱨ ᱠᱟᱱ ᱛᱟᱦᱮᱸᱫ᱾ ᱩᱱ ᱡᱚᱠᱷᱚᱱ ᱵᱷᱟᱨᱚᱛ ᱵᱚᱨᱥ ᱨᱮ ᱯᱟᱹᱦᱤᱞ ᱟᱵᱚᱣᱟᱜ ᱥᱚᱨᱠᱟᱨ ᱠᱟᱱᱟ, ᱡᱟᱹᱱᱤᱡ ᱱᱚᱣᱟ ᱵᱷᱟᱨᱚᱛ ᱥᱚᱨᱠᱟᱨᱤᱧ ᱢᱮᱛᱟᱜ ᱠᱚᱣᱟ ᱠᱤ ᱤᱧ ᱨᱮᱱ ᱡᱟᱦᱟᱸ ᱛᱤᱱᱟᱹᱜ ᱦᱚᱲ ᱵᱟᱦᱨᱮ ᱫᱤᱥᱚᱢ ᱨᱮ ᱢᱮᱱᱟᱜ ᱠᱚᱣᱟ, ᱩᱱᱠᱩ ᱟᱹᱜᱩ ᱞᱟᱹᱜᱤᱫ ᱵᱮᱵᱚᱥᱛᱷᱟ ᱮᱢᱟᱭ ᱯᱮ᱾ ᱟᱜᱟᱨ ᱟᱯᱮ ᱵᱟᱯᱮ ᱵᱮᱵᱚᱥᱛᱷᱟᱭ ᱠᱷᱟᱱ, ᱤᱧ ᱟᱯᱱᱟ ᱜᱟᱹᱰᱤ ᱛᱤᱧ ᱵᱮᱵᱚᱥᱛᱷᱟᱭᱟ ᱟᱨ ᱩᱱᱠᱩ ᱜᱚᱜ ᱠᱟᱛᱮᱧ ᱟᱹᱜᱩ ᱠᱚᱣᱟ᱾ ᱟᱨ ᱱᱚᱣᱟ ᱫᱤᱥᱚᱢ ᱨᱮ ᱯᱟᱹᱦᱤᱞ ᱱᱚᱣᱟ ᱥᱚᱨᱠᱟᱨ ᱮ ᱛᱟᱦᱮᱸ ᱞᱮᱱᱟ, ᱡᱟᱦᱟᱸ ᱟᱵᱚᱨᱮᱱ ᱢᱚᱡᱫᱩᱨ ᱠᱚ ᱞᱟᱹᱜᱤᱫ, ᱡᱟᱦᱟᱸ ᱦᱚᱲ ᱮᱴᱟᱜ ᱫᱤᱥᱚᱢ ᱠᱚᱨᱮ ᱠᱚ ᱯᱷᱟᱸᱥᱟᱣ ᱞᱮᱱᱟ, ᱩᱱᱠᱩ ᱦᱟᱣᱟᱭ ᱡᱟᱦᱟᱡᱽ ᱛᱮ ᱜᱚᱜ ᱠᱟᱛᱮ ᱟᱹᱜᱩ ᱠᱟᱛᱮ ᱚᱲᱟᱜ ᱤᱧ ᱥᱮᱴᱮᱨ ᱠᱮᱫ ᱞᱮ ᱠᱚᱣᱟ᱾ ᱛᱟᱨᱯᱚᱨᱮ ᱥᱩᱠᱷᱟᱲ ᱨᱮᱭᱟᱜ ᱦᱚᱸ ᱥᱛᱷᱤᱛᱤ ᱦᱮᱡ ᱮᱱ ᱛᱟᱵᱚᱱᱟ᱾ ᱢᱤᱫ ᱥᱟᱶᱛᱮ ᱠᱳᱨᱳᱱᱟ ᱦᱚᱸ, ᱥᱩᱠᱷᱟᱲ ᱦᱚᱸ ᱟᱹᱰᱤ ᱢᱩᱥᱠᱤᱞ᱾ ᱢᱚᱴᱟᱢᱩᱴᱤ ᱥᱚᱨᱠᱟᱨ ᱵᱮᱱᱟᱣ ᱠᱟᱛᱮ 2 ᱵᱚᱪᱷᱚᱨ ᱢᱟ ᱱᱚᱣᱟ ᱵᱤᱯᱚᱛᱛᱤ ᱨᱮᱜᱮ ᱟᱞᱮ ᱞᱮ ᱛᱟᱦᱮᱸ ᱞᱮᱱᱟ᱾ ᱪᱮᱫ ᱞᱮᱠᱟ ᱦᱚᱲ ᱠᱚᱵᱚᱱ ᱠᱮᱴᱮᱡ ᱠᱚᱣᱟ, ᱩᱱᱠᱩᱣᱟᱜ ᱟᱨᱛᱷᱤᱠ ᱪᱤᱠᱟᱹᱛᱮ ᱩᱱᱠᱩᱣᱟᱜ ᱠᱮᱴᱮᱡᱚᱜ ᱢᱟ, ᱪᱮᱫ ᱞᱮᱠᱟᱱᱟᱜ ᱠᱚ ᱠᱟᱹᱢᱤᱭᱟ, ᱪᱮᱫ ᱞᱮᱠᱟᱱᱟᱜ ᱭᱳᱡᱽᱱᱟ ᱵᱚᱱ ᱵᱮᱱᱟᱣᱟ, ᱩᱱ ᱡᱚᱠᱷᱚᱱ ᱱᱚᱣᱟ ᱠᱚᱞᱮ ᱵᱤᱪᱟᱹᱨᱮᱫ ᱛᱟᱦᱮᱸᱫ᱾ ᱟᱵᱚᱣᱟᱜ ᱫᱤᱥᱚᱢ ᱨᱮ ᱟᱭᱢᱟ ᱱᱚᱝᱠᱟᱱ ᱟᱹᱛᱩ ᱦᱚᱲ ᱠᱚ ᱢᱮᱱᱟᱜ ᱠᱚᱣᱟ, ᱡᱟᱦᱟᱸ ᱠᱚ ᱛᱤᱥ ᱦᱚᱸ BDO, CO ᱵᱟᱠᱚ ᱧᱮᱞ ᱟᱠᱟᱫ ᱠᱚᱣᱟ, DC, SP ᱵᱟᱠᱚ ᱧᱮᱞ ᱟᱠᱟᱫ ᱠᱚᱣᱟ, ᱵᱞᱚᱠ ᱚᱯᱷᱤᱥ ᱦᱚᱸ ᱵᱟᱠᱚ ᱧᱮᱞ ᱟᱠᱟᱫᱼᱟ᱾ ᱞᱮᱠᱤᱱ ᱟᱯᱮ ᱯᱮ ᱧᱮᱞ ᱞᱮᱫᱟ, ᱤᱧ ᱢᱤᱫᱴᱟᱝ ᱭᱳᱡᱽᱱᱟᱧ ᱮᱦᱚᱵ ᱞᱮᱫᱟ ᱡᱮ ᱵᱟᱨ ᱫᱷᱟᱣ ᱚᱱᱟ ᱭᱳᱡᱽᱱᱟ ᱪᱟᱹᱞᱩ ᱞᱮᱱᱟ᱾ ᱡᱮ ᱟᱯᱮᱭᱟᱜ ᱯᱚᱧᱪᱟᱭᱮᱛ ᱯᱚᱧᱪᱟᱭᱮᱛ ᱨᱮ, ᱟᱯᱮᱭᱟᱜ ᱚᱲᱟᱜ ᱥᱩᱨ ᱨᱮ, ᱟᱯᱮᱭᱟᱜ ᱯᱚᱧᱪᱟᱭᱮᱛ ᱨᱮᱭᱟᱜ ᱴᱟᱺᱰᱤ ᱨᱮ ᱱᱚᱝᱠᱟ ᱜᱮ ᱯᱟᱱᱰᱟᱞ ᱞᱟᱜᱟᱣ ᱞᱟᱜᱟᱣ ᱠᱟᱛᱮ ᱯᱚᱫᱟᱫᱷᱤᱠᱟᱨᱤ ᱠᱚ ᱥᱮᱱ ᱠᱟᱛᱮ ᱟᱯᱮᱭᱟᱜ ᱥᱚᱢᱚᱥᱭᱟ ᱠᱚ ᱥᱚᱢᱟᱫᱷᱟᱱᱮᱫ ᱛᱟᱦᱮᱸᱫ᱾ ᱵᱟᱠᱷᱟᱡ ᱚᱠᱚᱭ ᱯᱚᱫᱟᱫᱷᱤᱠᱟᱨᱤ ᱚᱲᱟᱜ ᱫᱩᱣᱟᱨᱮ ᱥᱮᱱᱚᱜ ᱠᱟᱱ ᱛᱟᱦᱮᱸᱫ ᱟᱵᱚᱣᱟᱜ ᱛᱟᱞᱟᱨᱮ? ᱞᱮᱠᱤᱱ ᱱᱚᱝᱠᱟ ᱢᱤᱫᱴᱟᱝ ᱵᱮᱵᱚᱥᱛᱷᱟᱧ ᱵᱮᱱᱟᱣ ᱠᱮᱫᱟ᱾ ᱟᱵᱚᱣᱟᱜ ᱫᱤᱥᱚᱢ ᱱᱚᱝᱠᱟ ᱵᱤᱨ ᱵᱩᱨᱩ ᱠᱚᱪᱟ ᱠᱚ ᱢᱮᱱᱟᱜᱼᱟ, ᱡᱮ ᱡᱟᱦᱟᱸ ᱨᱮ ᱜᱟᱹᱰᱤ ᱢᱚᱴᱚᱨ ᱦᱚᱸ ᱵᱟᱝ ᱥᱮᱱᱚᱜ ᱠᱟᱱᱟ, ᱥᱚᱲᱚᱠ ᱠᱚᱦᱚᱸ ᱵᱟᱹᱱᱩᱜᱼᱟ᱾ ᱞᱮᱠᱤᱱ ᱱᱚᱣᱟ ᱵᱮᱵᱚᱥᱛᱷᱟ ᱵᱚᱫᱚᱞ ᱠᱟᱛᱮ ᱯᱚᱫᱟᱫᱷᱤᱠᱟᱨᱤ ᱠᱚ ᱡᱟᱦᱟᱸ ᱨᱮ ᱜᱟᱹᱰᱤ ᱵᱟᱝ ᱥᱮᱱᱚᱜ ᱠᱟᱱ ᱛᱟᱦᱮᱸ, ᱚᱸᱰᱮ ᱢᱚᱴᱚᱨ ᱥᱟᱭᱠᱮᱞ ᱛᱮ, ᱴᱨᱟᱠᱴᱚᱨ ᱛᱮ, ᱥᱟᱜᱟᱲ ᱜᱟᱹᱰᱤ ᱛᱮᱠᱚ ᱥᱮᱱ ᱠᱟᱛᱮ ᱚᱱᱟ ᱠᱮᱢᱯ ᱨᱮ ᱠᱚᱢᱯᱤᱭᱩᱴᱟᱨ, ᱞᱮᱯᱴᱚᱯ ᱤᱫᱤ ᱠᱟᱛᱮ ᱟᱯᱮᱭᱟᱜ ᱥᱚᱢᱚᱥᱭᱟ ᱠᱚ ᱵᱮᱱᱟᱣᱮᱫ ᱛᱟᱦᱮᱸᱫ, ᱡᱩᱛᱮᱫ ᱛᱟᱦᱮᱸᱫ᱾ ᱟᱨ ᱚᱱᱟ ᱨᱮᱭᱟᱜ ᱯᱚᱨᱤᱱᱟᱢ ᱠᱟᱱᱟ, ᱡᱟᱵ ᱟᱯᱮᱭᱟᱜ ᱩᱱᱟᱹᱜ ᱥᱚᱢᱚᱥᱭᱟ ᱨᱮᱭᱟᱜ ᱥᱤᱠᱟᱭᱚᱛ ᱤᱧ ᱴᱷᱮᱱ ᱦᱮᱡ ᱮᱱᱟ, ᱛᱚ ᱥᱟᱱᱟᱢ ᱠᱷᱚᱱ ᱯᱟᱹᱦᱤᱞ ᱢᱤᱢᱤᱫᱴᱟᱝ ᱠᱟᱛᱮ ᱡᱟᱵ ᱚᱱᱟ ᱨᱮᱭᱟᱜ ᱥᱚᱢᱚᱥᱭᱟ ᱨᱮᱭᱟᱜ ᱥᱚᱢᱟᱫᱷᱟᱱ ᱤᱧ ᱮᱦᱚᱵ ᱠᱮᱫᱟ, ᱛᱚ ᱢᱤᱫᱴᱟᱝ ᱠᱟᱹᱱᱩᱱ ᱤᱧ ᱵᱮᱱᱟᱣ ᱠᱮᱫᱟ ᱱᱚᱣᱟ ᱟᱯᱮᱭᱟᱜ ᱫᱚᱨᱠᱷᱟᱥᱛ ᱧᱮᱞ ᱠᱟᱛᱮ, ᱡᱮ ᱱᱚᱣᱟ ᱫᱤᱥᱚᱢ ᱨᱮ ᱟᱵᱚ ᱟᱭᱢᱟ ᱦᱟᱲᱟᱢ ᱵᱩᱲᱦᱤ ᱠᱚ ᱢᱮᱱᱟᱜ ᱠᱚᱣᱟ, ᱟᱭᱢᱟ ᱦᱟᱞᱮ ᱰᱟᱞᱮ ᱩᱱᱠᱩᱣᱟᱜ ᱥᱛᱷᱤᱛᱤ ᱢᱮᱱᱟᱜᱼᱟ, ᱱᱚᱣᱟ ᱫᱤᱥᱚᱢ ᱨᱮ ᱟᱭᱢᱟ ᱨᱟᱺᱰᱤ ᱜᱚᱜᱚ ᱦᱚᱲ ᱠᱚ ᱢᱮᱱᱟᱜ ᱠᱚᱣᱟ, ᱟᱭᱢᱟ ᱵᱤᱠᱞᱟᱝ ᱠᱚ ᱢᱮᱱᱟᱜ ᱠᱚᱣᱟ, ᱡᱟᱦᱟᱸ ᱪᱮᱫ ᱦᱚᱸ ᱵᱟᱠᱚ ᱧᱟᱢ ᱮᱫᱟ ᱱᱚᱣᱟ ᱫᱤᱥᱚᱢ ᱨᱮ᱾ ᱵᱟᱝ ᱨᱟᱥᱚᱱ ᱠᱚ ᱧᱟᱢ ᱮᱫᱟ, ᱵᱟᱝ ᱯᱮᱱᱥᱚᱱ ᱠᱚ ᱧᱟᱢ ᱮᱫᱟ, ᱵᱟᱝ ᱡᱟᱦᱟᱱᱟᱜ ᱥᱚᱨᱠᱟᱨᱟᱜ ᱜᱚᱲᱚ ᱠᱚ ᱧᱟᱢ ᱮᱫᱟ᱾ ᱚᱱᱟᱛᱮ ᱢᱤᱫᱴᱟᱝ ᱠᱟᱹᱱᱩᱱᱤᱧ ᱵᱮᱱᱟᱣ ᱠᱮᱫᱟ ᱡᱮ ᱱᱚᱣᱟ ᱫᱤᱥᱚᱢ ᱨᱮ ᱡᱟᱦᱟᱸ ᱛᱤᱱᱟᱹᱜ ᱟᱵᱚᱨᱮᱱ ᱦᱟᱲᱟᱢ ᱠᱚ ᱢᱮᱱᱟᱜ ᱠᱚᱣᱟ, ᱥᱟᱱᱟᱢ ᱠᱚ ᱯᱮᱱᱥᱚᱱᱤᱧ ᱮᱢᱟ ᱠᱚᱣᱟ᱾ ᱚᱱᱟ ᱢᱮᱱᱛᱮ ᱥᱟᱨᱵᱚᱡᱚᱱ ᱯᱮᱱᱥᱚᱱ ᱠᱟᱹᱱᱩᱱᱤᱧ ᱵᱮᱱᱟᱣ ᱠᱮᱫᱟ᱾ ᱟᱵᱚᱨᱮᱱ ᱦᱟᱲᱟᱢ ᱠᱚ ᱢᱤᱫᱴᱟᱝ ᱯᱮᱱᱥᱚᱱ ᱨᱮᱭᱟᱜ ᱠᱟᱨᱰ ᱵᱮᱱᱟᱣ ᱞᱟᱹᱜᱤᱫ ᱛᱤᱱᱟᱹᱜ ᱫᱟᱞᱟᱞ ᱠᱚᱣᱟᱜ ᱪᱚᱠᱠᱚᱨ ᱠᱚ ᱞᱟᱜᱟᱣ ᱠᱟᱜᱼᱟ, ᱛᱤᱱᱟᱹᱜ ᱯᱚᱭᱥᱟ ᱠᱚ ᱮᱢ ᱵᱟᱲᱟ ᱠᱮᱫ ᱠᱚᱣᱟ, ᱮᱲᱮ ᱵᱟᱲᱟ ᱠᱮᱫ ᱠᱚᱣᱟ ᱠᱚ᱾ ᱞᱮᱠᱤᱱ ᱱᱤᱛ ᱱᱚᱝᱠᱟ ᱠᱟᱹᱱᱩᱱ ᱵᱮᱱᱟᱣᱟᱫ ᱯᱮᱭᱟ ᱠᱤ ᱡᱟᱜᱮ ᱱᱚᱣᱟ ᱫᱤᱥᱚᱢ ᱨᱮ ᱟᱵᱚᱨᱮᱱ ᱦᱟᱲᱟᱢ ᱠᱚ 60 ᱵᱚᱪᱷᱚᱨᱚᱜᱼᱟ ᱠᱚ, ᱩᱱᱠᱩ ᱥᱤᱫᱷᱟ ᱛᱚᱨ ᱛᱮ ᱯᱮᱱᱥᱚᱱ ᱨᱮᱭᱟᱜ ᱠᱟᱨᱰ ᱠᱚ ᱧᱟᱢᱟ᱾ ᱚᱠᱚᱭ ᱫᱟᱞᱟᱞ ᱨᱮᱭᱟᱜ ᱫᱚᱨᱠᱟᱨ ᱵᱟᱹᱱᱩᱜᱼᱟ᱾ ᱚᱱᱠᱟᱜᱮ ᱨᱟᱺᱰᱤ ᱜᱚᱜᱚ ᱦᱚᱲ ᱠᱚ ᱱᱚᱣᱟ ᱫᱤᱥᱚᱢ ᱨᱮ 40 ᱵᱚᱪᱷᱚᱨ, 45 ᱵᱚᱪᱷᱚᱨ ᱠᱚ ᱦᱩᱭᱩᱜᱼᱟ, ᱛᱚᱵᱮ ᱯᱮᱱᱥᱚᱱ ᱠᱚ ᱧᱟᱢᱟ᱾ ᱞᱮᱠᱤᱱ ᱱᱚᱣᱟ ᱦᱚᱸ ᱟᱹᱰᱤ ᱢᱩᱥᱠᱤᱞ᱾ ᱩᱱᱠᱩ ᱦᱚᱸ ᱢᱤᱫᱴᱟᱝ ᱥᱤᱢᱤᱛ ᱤᱭᱟᱹ ᱠᱚ ᱵᱮᱱᱟᱣ ᱞᱮᱫᱟ ᱠᱤ ᱱᱤᱱᱟᱹᱜ ᱠᱷᱚᱱ ᱡᱟᱹᱥᱛᱤ ᱵᱟᱞᱮ ᱮᱢᱟ ᱠᱚᱣᱟ ᱯᱮᱱᱥᱚᱱ ᱱᱚᱣᱟ ᱯᱩᱨᱟᱹ ᱡᱷᱟᱲᱠᱷᱚᱸᱰ ᱫᱤᱥᱚᱢ ᱨᱮ᱾ ᱚᱱᱟ ᱠᱚ ᱵᱟᱹᱜᱤ ᱠᱟᱛᱮ ᱡᱟᱦᱟᱸ ᱛᱤᱱᱟᱹᱜ ᱱᱚᱣᱟ ᱫᱤᱥᱚᱢ ᱨᱮ ᱨᱟᱺᱰᱤ ᱜᱚᱜᱚ ᱦᱚᱲ ᱠᱚ ᱢᱮᱱᱟᱜ ᱠᱚᱣᱟ, ᱟᱨ ᱡᱟ ᱦᱤᱞᱳᱜ ᱠᱷᱚᱱ ᱠᱚ ᱨᱟᱺᱰᱤᱭᱟ, ᱩᱱ ᱦᱤᱞᱳᱜ ᱠᱷᱚᱱ ᱜᱮ ᱯᱮᱱᱥᱚᱱ ᱠᱚ ᱧᱟᱢᱟ, ᱱᱚᱣᱟ ᱠᱟᱹᱱᱩᱱ ᱵᱮᱱᱟᱣ᱾ ᱵᱤᱠᱞᱟᱝ ᱠᱚᱦᱚᱸ ᱚᱱᱠᱟ ᱜᱮ᱾ ᱱᱤᱛ ᱟᱛᱳ ᱨᱮ ᱯᱟᱸᱡᱟ ᱠᱟᱛᱮ ᱦᱚᱸ ᱵᱟᱯᱮ ᱧᱟᱢ ᱫᱟᱲᱮᱭᱟᱠᱚᱣᱟ᱾ 60 ᱵᱚᱪᱷᱚᱨ ᱠᱷᱚᱱ ᱯᱟᱹᱦᱤᱞ ᱟᱹᱱᱤᱡ ᱦᱟᱲᱟᱢ ᱚᱠᱚᱭ ᱦᱚᱸ ᱵᱤᱱᱟ ᱯᱮᱱᱥᱚᱱ ᱛᱮ ᱢᱮᱱᱟᱜ ᱠᱚᱣᱟ᱾ ᱥᱟᱱᱟᱢ ᱯᱮᱱᱥᱚᱱ ᱠᱚ ᱧᱟᱢ ᱮᱫᱟ᱾ ᱪᱮᱫ ᱞᱟᱹᱜᱤᱫ? ᱚᱱᱟ 20-22 ᱵᱚᱪᱷᱚᱨ ᱱᱩᱠᱩᱣᱟᱜ ᱥᱚᱨᱠᱟᱨ ᱛᱟᱦᱮᱸ ᱞᱮᱱᱟ, ᱱᱩᱠᱩ ᱯᱷᱩᱞ ᱵᱟᱦᱟ ᱣᱟᱞᱟ ᱠᱚ ᱱᱚᱣᱟ ᱠᱟᱹᱱᱩᱱ ᱵᱟᱠᱚ ᱵᱮᱱᱟᱣ ᱞᱮᱫᱟ᱾ ᱪᱮᱫᱟᱜ ᱩᱱᱠᱩ ᱵᱟᱠᱚ ᱵᱟᱲᱟᱭ ᱛᱟᱦᱮᱸ ᱱᱚᱰᱮ ᱱᱚᱣᱟ ᱫᱤᱥᱚᱢ ᱨᱮ ᱛᱤᱱᱟᱹᱜ ᱨᱮᱸᱜᱮᱡ ᱦᱚᱲ ᱢᱮᱱᱟᱜ ᱠᱚᱣᱟ? ᱟᱨ ᱛᱚ ᱟᱨ ᱩᱱᱠᱩ ᱥᱟᱱᱟᱢ ᱨᱮᱸᱜᱮᱡ ᱦᱚᱲ ᱠᱚ, ᱟᱵᱚᱣᱟᱜ ᱨᱮᱸᱜᱮᱡ ᱨᱮᱭᱟᱜ ᱥᱛᱷᱤᱛᱤ ᱤᱱᱟᱹᱜ ᱢᱟᱨᱮ ᱢᱮᱱᱟᱜᱼᱟ ᱠᱤ ᱚᱱᱟ ᱠᱷᱚᱱ ᱩᱰᱩᱠᱚᱜ ᱞᱟᱹᱜᱤᱫ ᱥᱚᱢᱚᱭ ᱞᱟᱜᱟᱜ ᱛᱟᱵᱚᱱᱟ᱾ ᱟᱨ ᱚᱱᱟ ᱨᱮᱸᱜᱮᱡ ᱡᱟᱞᱟ ᱠᱷᱚᱱ ᱩᱰᱩᱠ ᱞᱟᱹᱜᱤᱫ ᱚᱱᱠᱟᱜᱮ ᱠᱟᱨ ᱭᱳᱡᱽᱱᱟ, ᱚᱱᱠᱟᱜᱮ ᱟᱵᱚ ᱞᱟᱹᱜᱤᱫ ᱟᱹᱭᱤᱱ ᱠᱟᱹᱱᱩᱱ ᱵᱮᱱᱟᱣ ᱞᱟᱹᱠᱛᱤ ᱠᱟᱱᱟ, ᱛᱟᱠᱤ ᱦᱤᱡᱩᱜ ᱥᱚᱢᱚᱭ ᱚᱱᱟ ᱨᱮᱸᱜᱮᱡ ᱜᱟᱰᱞᱟ ᱠᱷᱚᱱ ᱵᱟᱦᱨᱮ ᱵᱚᱱ ᱩᱰᱩᱠ ᱫᱟᱲᱮᱭᱟᱜ ᱢᱟ᱾